ᱦᱳᱭ ᱥᱩᱱᱤᱛᱟ, ᱚᱱᱟ ᱠᱟᱛᱷᱟ ᱜᱤᱧ ᱩᱭᱦᱟᱹᱨ ᱠᱟᱱ ᱯᱟᱞᱮ᱾ ᱱᱚᱝᱠᱟ ᱩᱠᱩ ᱪᱩᱠᱩ ᱫᱚ ᱟᱨ ᱛᱤᱱᱟᱹᱜ ᱜᱮᱞᱟᱝ ᱧᱟᱯᱟᱢᱟ ᱥᱩᱱᱤᱛᱟ? ᱚᱱᱟᱛᱮᱧ ᱢᱮᱱᱮᱫ ᱠᱟᱱᱟ, ᱟᱢ ᱢᱟᱨᱟᱝ ᱫᱟᱫᱟ ᱦᱮᱡ ᱞᱮᱱᱠᱷᱟᱱ ᱡᱚᱛᱚ ᱠᱟᱛᱷᱟᱧ ᱞᱟᱹᱭ ᱥᱚᱫᱚᱨᱟᱭᱟ᱾ ᱟᱢ ᱯᱟᱞᱮ ᱥᱟᱹᱨᱤᱢ ᱞᱟᱹᱭᱮᱜᱼᱟ? ᱦᱳᱭ ᱥᱩᱱᱤᱛᱟ᱾ ᱧᱮᱞ ᱢᱮ ᱥᱚᱱᱫᱟ, ᱤᱧ ᱫᱚ ᱦᱟᱨᱟ ᱡᱩᱣᱟᱹᱱ ᱠᱩᱲᱤ ᱠᱟᱹᱱᱟᱹᱧ᱾ ᱤᱧᱤᱡ ᱵᱟᱵᱟ ᱡᱩᱫᱤ ᱡᱟᱦᱟᱸ ᱠᱚᱨᱮ ᱤᱧ ᱞᱟᱹᱜᱤᱫ ᱯᱮᱲᱟ ᱠᱚ ᱟᱛᱟᱝ ᱞᱮᱠᱚ ᱠᱷᱟᱡ, ᱤᱱᱟᱹ ᱥᱚᱢᱚᱭ ᱨᱮ ᱡᱩᱫᱤ ᱤᱧᱟᱹᱜ ᱵᱟᱯᱞᱟ ᱠᱚ ᱴᱷᱤᱠ ᱠᱮᱭᱟ, ᱤᱱᱟᱹ ᱥᱚᱢᱚᱭ ᱤᱧ ᱵᱟᱵᱟ ᱪᱮᱫ ᱠᱟᱛᱷᱟᱧ ᱨᱚᱲ ᱠᱮᱭᱟ? ᱥᱩᱱᱤᱛᱟ, ᱚᱱᱟ ᱥᱚᱢᱚᱭ ᱜᱮ ᱵᱟᱹᱧ ᱦᱮᱡ ᱦᱚᱪᱚᱣᱟ ᱥᱩᱱᱤᱛᱟ᱾ ᱟᱵᱚ ᱚᱱᱟ ᱞᱮᱸᱜᱟ ᱛᱤ ᱫᱚ ᱵᱟᱱᱟᱨ ᱛᱤᱨᱮ ᱢᱮᱲᱦᱮᱫ ᱥᱟᱠᱚᱢᱤᱧ ᱦᱚᱨᱚᱜ ᱟᱢᱟ᱾ ᱟᱢ ᱥᱟᱹᱨᱤᱢ ᱨᱚᱲᱮᱜᱼᱟ? ᱦᱳᱭ, ᱟᱫᱣᱟ ᱢᱚᱞᱚᱝ ᱦᱚᱨᱟᱥᱤ ᱨᱮ ᱥᱤᱸᱫᱩᱨ ᱴᱤᱰᱟᱹᱜ ᱠᱟᱛᱮ ᱟᱞᱮ ᱚᱲᱟᱜ ᱛᱮᱧ ᱤᱫᱤ ᱢᱮᱭᱟ᱾ ᱟᱢ ᱯᱟᱞᱮ ᱥᱟᱹᱨᱤᱢ ᱞᱟᱹᱭᱟ? ᱚᱱᱟ ᱛᱮᱜᱤᱧ ᱢᱮᱱᱮᱜᱼᱟ, ᱤᱧᱤᱡ ᱢᱟᱨᱟᱝ ᱫᱟᱫᱟ ᱦᱮᱡ ᱞᱮᱱᱠᱷᱟᱱ ᱥᱟᱹᱨᱤ ᱛᱮᱜᱮᱢ ᱞᱟᱹᱭ ᱩᱛᱟᱹᱨᱟᱭᱟ᱾ ᱦᱳᱭ᱾ ᱦᱮᱸ, ᱦᱮᱸ ᱥᱚᱦᱟᱱ, ᱤᱧ ᱫᱚᱧ ᱢᱮᱱᱫᱟ ᱯᱟᱞᱮ ᱜᱟᱛᱮ, ᱟᱢ ᱫᱚ ᱤᱧ ᱵᱟᱹᱜᱤ ᱠᱟᱛᱮ ᱚᱲᱟᱜ ᱥᱮᱫ ᱪᱟᱞᱟᱣ ᱮᱱᱟ᱾ ᱵᱟᱝᱟ ᱭᱟ ᱜᱟᱛᱮ, ᱟᱢ ᱵᱤᱱᱟᱹ ᱞᱟᱹᱭ ᱦᱚᱴᱚ ᱠᱟᱛᱮ ᱤᱧ ᱪᱤᱠᱟᱹᱛᱮᱧ ᱪᱟᱞᱟᱣ ᱫᱟᱲᱮ ᱠᱚᱜᱼᱟ ᱢᱟᱥᱮ ᱞᱟᱹᱭ ᱢᱮ? ᱦᱳᱭ ᱜᱟᱛᱮ, ᱚᱱᱟ ᱢᱟᱛᱚ ᱴᱷᱤᱠ ᱜᱮᱭᱟ, ᱟᱢ ᱤᱧ ᱵᱤᱱᱟᱹ ᱞᱟᱹᱭ ᱠᱟᱛᱮ ᱟᱢ ᱪᱟᱞᱟᱣ ᱫᱟᱲᱮ ᱠᱚᱜᱼᱟ ᱪᱤᱠᱟᱹᱛᱮ? ᱮ ᱪᱚᱱᱫᱟ, ᱟᱢ ᱤᱧ ᱢᱟᱨᱟᱝ ᱫᱟᱫᱟ ᱪᱮᱫ ᱠᱟᱛᱷᱟ ᱞᱟᱹᱭᱮᱢ ᱢᱮᱱ ᱠᱮᱭᱟ? ᱦᱮᱡ ᱟᱠᱟᱱᱟᱭ ᱥᱮ? ᱞᱟᱹᱭᱟᱭ ᱢᱮ ᱤᱧ ᱢᱟᱨᱟᱝ ᱫᱟᱫᱟ᱾ ᱦᱮᱸ, ᱪᱮᱫ ᱠᱟᱛᱷᱟ ᱠᱟᱱᱟ? ᱪᱮᱫ ᱵᱮᱱ ᱠᱩᱥᱩᱨ ᱠᱩᱥᱩᱨᱚᱜ ᱠᱟᱱᱟ ᱚᱱᱠᱟ ᱫᱚ? ᱥᱩᱡᱚᱱ ᱫᱟ, ᱠᱟᱛᱷᱟ ᱫᱚ ᱱᱚᱣᱟ ᱠᱟᱱᱟ ᱡᱮ ᱥᱩᱱᱤᱛᱟ, ᱢᱟᱱᱮ, ᱢᱟᱱᱮ᱾ ᱦᱮᱸ, ᱪᱮᱫ ᱢᱟᱱᱮ, ᱢᱟᱱᱮ ᱠᱟᱱᱟ? ᱞᱟᱹᱭ ᱩᱛᱟᱹᱨ ᱠᱟᱜ ᱢᱮᱥᱮ᱾ ᱦᱳᱭ, ᱥᱩᱡᱚᱱ ᱫᱟ᱾ ᱥᱩᱡᱚᱱ ᱵᱮᱴᱟ᱾ ᱦᱳᱭ, ᱵᱟᱵᱟ᱾ ᱥᱚᱦᱟᱱ ᱵᱮᱴᱟ᱾ ᱟᱢ ᱫᱚ ᱟᱨᱚ ᱠᱟᱹᱢᱤ ᱫᱤᱥᱚᱢ ᱠᱷᱚᱱ ᱚᱠᱟ ᱞᱮ ᱦᱮᱡ ᱜᱚᱫ ᱮᱱᱟ? ᱦᱚᱯᱚᱱ ᱵᱟ, ᱛᱮᱦᱮᱧ ᱥᱮᱛᱟᱜ ᱨᱮᱞ ᱠᱷᱚᱱ ᱜᱮ ᱛᱮᱦᱮᱧ ᱯᱷᱮᱰ ᱮᱱᱟ᱾ ᱚ, ᱥᱮᱛᱟᱜ ᱠᱷᱚᱱ ᱜᱮ᱾ ᱟᱫᱚ ᱠᱟᱹᱢᱤ ᱫᱤᱥᱚᱢ ᱨᱮ ᱚᱠᱟ ᱞᱮᱠᱟᱢ ᱛᱟᱦᱮᱸ ᱵᱟᱲᱟᱭᱮᱱᱟ? ᱦᱳᱭ ᱦᱚᱯᱚᱱ ᱵᱟ, ᱤᱧ ᱫᱚ ᱠᱟᱹᱢᱤ ᱫᱤᱥᱚᱢ ᱫᱚ ᱟᱹᱰᱤ ᱱᱟᱯᱟᱭ ᱛᱮᱜᱮᱧ ᱛᱟᱦᱮᱸ ᱠᱟᱱᱟ, ᱢᱮᱱᱠᱷᱟᱱ ᱟᱯᱮ ᱞᱟᱹᱭ ᱯᱮ ᱚᱠᱟ ᱞᱮᱠᱟ ᱯᱮ ᱛᱟᱦᱮᱸ ᱵᱟᱲᱟᱭᱮᱱᱟ? ᱦᱳᱭ, ᱟᱞᱮ ᱦᱚᱸ ᱟᱹᱰᱤ ᱱᱟᱯᱟᱭ ᱜᱮᱞᱮ ᱛᱟᱦᱮᱸ ᱠᱟᱱᱟ᱾ ᱟᱨ ᱟᱥᱚᱜ ᱟᱵᱚᱱ ᱡᱚᱛᱚ ᱦᱚᱲ ᱱᱟᱯᱟᱭ ᱵᱚᱱ ᱛᱟᱦᱮᱸ ᱞᱮᱱ ᱠᱷᱟᱱ ᱜᱮ᱾ ᱦᱳᱭ ᱦᱚᱯᱚᱱ ᱵᱟ᱾ ᱦᱳᱭ᱾ ᱥᱚᱦᱟᱱ ᱵᱮᱴᱟ, ᱟᱢ ᱫᱚ ᱛᱮᱦᱮᱧ ᱟᱹᱰᱤ ᱱᱟᱯᱟᱭ ᱫᱤᱱ ᱨᱮᱢ ᱦᱮᱡ ᱠᱟᱱᱟ᱾ ᱱᱟᱯᱟᱭ ᱫᱤᱱ ᱨᱮ? ᱠᱟᱛᱷᱟ ᱫᱚ ᱵᱟᱹᱧ ᱵᱩᱡᱷᱟᱹᱣ ᱞᱮᱜᱼᱟ ᱦᱚᱯᱚᱱ ᱵᱟ᱾ ᱦᱳᱭ, ᱠᱟᱛᱷᱟ ᱫᱚ ᱵᱟᱹᱧ ᱞᱟᱹᱭ ᱞᱮᱠᱷᱟᱱ ᱪᱤᱠᱟᱹᱛᱮᱢ ᱵᱩᱡᱷᱟᱹᱣᱟ? ᱠᱟᱛᱷᱟ ᱫᱚ ᱱᱚᱣᱟ ᱜᱮ, ᱟᱨ ᱠᱚᱭᱮᱠ ᱫᱤᱱ ᱛᱟᱭᱚᱢ ᱠᱷᱟᱱ ᱛᱮᱜᱮ ᱟᱞᱮ ᱚᱲᱟᱜ ᱨᱮᱫᱚ ᱟᱹᱰᱤ ᱨᱟᱹᱥᱠᱟᱹ ᱥᱟᱞᱟᱜ ᱛᱮ ᱵᱟᱯᱞᱟ ᱦᱩᱭᱩᱜ ᱞᱟᱹᱜᱤᱫ᱾ ᱢᱮᱱᱠᱷᱟᱱ ᱵᱟᱵᱟ, ᱚᱠᱚᱭ ᱵᱟᱯᱞᱟ ᱦᱩᱭᱩᱜᱼᱟ?